ᱚᱠᱛᱚ ᱨᱮ ᱦᱚᱞᱟ ᱥᱚᱠᱛᱚ ᱠᱤᱱ ᱫᱟᱹᱲ ᱠᱮᱜᱼᱟ᱾ ᱠᱟᱬᱵᱟᱢ ᱚᱠᱟ ᱥᱮᱫ ᱨᱮᱠᱤᱱ ᱧᱩᱨ ᱟᱫ ᱠᱮᱜᱼᱟ᱾ ᱦᱟᱯᱮ ᱚᱱᱟ ᱫᱟᱨᱮ ᱵᱩᱴᱟᱹ ᱥᱮᱫ ᱤᱧ ᱛᱩᱞ ᱤᱫᱤ ᱞᱮᱜᱮ᱾ ᱫᱟᱨᱮ ᱵᱩᱴᱟᱹ ᱥᱮᱫ ᱨᱮᱜᱮ ᱠᱟᱬᱵᱟᱧ ᱵᱮᱱᱟᱣᱟᱜᱼᱟ᱾ ᱮ ᱜᱚ, ᱚᱠᱟ ᱥᱮᱫ ᱨᱮ ᱦᱮᱱᱟᱢᱟ? ᱚᱠᱟ ᱥᱮᱫ ᱨᱮ? ᱮ ᱜᱚ, ᱦᱟᱱᱛᱮ ᱨᱮ ᱢᱤᱱᱟᱹᱧᱟ᱾ ᱮ ᱜᱚ, ᱩᱠᱩᱨᱤᱡ ᱚᱠᱟ ᱥᱮᱫ ᱨᱮ ᱪᱮᱫ ᱮᱢ ᱪᱤᱠᱟᱹᱭᱮᱜᱼᱟ? ᱮ ᱜᱚ, ᱦᱟᱱᱛᱮ ᱨᱮ ᱦᱚᱞᱟ ᱰᱟᱝᱨᱟ ᱠᱤᱱ ᱫᱟᱹᱲ ᱠᱮᱜᱼᱟ ᱥᱮ, ᱠᱟᱬᱵᱟ ᱠᱤᱱ ᱧᱩᱨ ᱟᱫ ᱠᱮᱜᱼᱟ᱾ ᱠᱟᱬᱵᱟ ᱱᱟᱦᱮᱞ ᱨᱤᱧ ᱵᱮᱱᱟᱣ ᱞᱟᱹᱜᱤᱫᱼᱟ᱾ ᱦᱟᱱᱛᱮ ᱨᱮ ᱢᱤᱱᱟᱹᱧᱟ᱾ ᱟᱢ ᱢᱟ ᱫᱤᱱ ᱜᱮ ᱞᱤᱲᱚ ᱞᱚᱲᱚ ᱠᱟᱬᱵᱟ ᱠᱚᱢᱟ, ᱫᱤᱱ ᱜᱮᱢ ᱵᱮᱱᱟᱣᱟ᱾ ᱴᱟᱭᱤᱴ ᱜᱮ ᱵᱟᱝᱟ᱾ ᱚᱱᱟ ᱠᱟᱛᱷᱟ ᱫᱚ ᱵᱟᱝᱟ, ᱴᱟᱭᱤᱴ ᱫᱚ ᱴᱟᱭᱤᱴ ᱜᱮ᱾ ᱱᱚᱝᱠᱟ ᱰᱟᱝᱨᱟ ᱞᱟᱴᱟ ᱞᱟᱴᱟ ᱛᱮᱠᱤᱱ ᱫᱟᱹᱲ ᱠᱮᱫ ᱫᱚ, ᱤᱧ ᱢᱟ ᱥᱮᱴᱮᱨ ᱜᱮ ᱵᱟᱹᱧ ᱥᱮᱴᱮᱨ ᱫᱟᱲᱮᱭᱟᱜ ᱠᱤᱱᱟ᱾ ᱠᱟᱬᱵᱟ ᱫᱚ ᱚᱠᱟ ᱨᱮᱪᱚ ᱵᱟᱠᱚ ᱧᱩᱨ ᱟᱫ ᱮᱱᱟ᱾ ᱟᱫᱚ ᱵᱟᱢ ᱥᱮᱴᱮᱨ ᱞᱮᱫ ᱠᱤᱱᱟ? ᱮ ᱜᱚ, ᱥᱮᱴᱮᱨ ᱜᱮ ᱵᱟᱹᱧ ᱥᱮᱴᱮᱨ ᱫᱟᱲᱮᱭᱟᱜ ᱠᱤᱱᱟ᱾ ᱫᱟᱹᱲ ᱫᱟᱲᱮᱭᱟᱜᱼᱟ ᱛᱚᱵᱮ ᱛᱚᱢ ᱥᱮᱴᱮᱨ ᱠᱤᱱᱟ᱾ ᱟᱢ ᱫᱚ ᱵᱟᱠᱷᱟᱱ ᱠᱟᱬᱵᱟ ᱫᱚ ᱟᱞᱚᱢ ᱵᱮᱱᱟᱣᱟ᱾ ᱛᱮᱦᱮᱧ ᱫᱚ ᱥᱤᱭᱳᱜ ᱫᱚ ᱟᱞᱚᱢ ᱡᱚᱲᱟᱣᱟ᱾ ᱦᱮᱸ ᱜᱚ, ᱪᱮᱫᱟᱜ ᱵᱟᱹᱧ ᱡᱚᱲᱟᱣᱟ? ᱱᱩᱱᱟᱹᱜ ᱥᱟᱹᱨᱫᱤ ᱥᱤᱭᱳᱜ ᱛᱟᱠ ᱨᱮ ᱪᱮᱫᱟᱜ ᱵᱟᱹᱧ ᱡᱚᱲᱟᱣᱟ ᱥᱤᱭᱳᱜ? ᱛᱤᱥ ᱟᱫᱚ ᱞᱟᱝ ᱨᱚᱦᱚᱭᱟ? ᱚᱱᱮ ᱞᱟᱝ ᱨᱚᱦᱚᱭ ᱟᱠᱟᱫ ᱫᱚ᱾ ᱚᱱᱟᱜᱮ ᱟᱭᱳ ᱛᱟᱠᱚ ᱚᱲᱟᱜ ᱥᱮᱫ ᱞᱟᱝ ᱥᱮᱱ ᱦᱤᱡᱩᱜᱼᱟ, ᱨᱩᱣᱟᱹᱲ ᱠᱟᱛᱮ ᱞᱟᱝ ᱨᱚᱦᱚᱭᱟ ᱱᱟᱜ᱾ ᱮ ᱜᱚ, ᱱᱮ ᱵᱟᱨᱥᱤᱧ ᱦᱩᱭ ᱠᱟᱱᱟ ᱨᱩᱣᱟᱹᱲ ᱠᱟᱛᱮ, ᱟᱨᱚ ᱟᱭᱳ ᱛᱟᱠᱚ ᱚᱲᱟᱜ ᱪᱟᱞᱟᱜ ᱢᱮᱱᱮᱜᱼᱟ᱾ ᱤᱧ ᱫᱚ ᱪᱟᱞᱟᱜ ᱥᱟᱱᱟᱧ ᱠᱟᱱ ᱜᱮᱭᱟ᱾ ᱪᱟᱞᱟᱜ ᱠᱟᱱᱮᱢ ᱪᱚᱞᱚ, ᱟᱨ ᱵᱟᱠᱷᱟᱱ ᱤᱧ ᱫᱚ ᱮᱠᱞᱟ ᱜᱤᱧ ᱪᱟᱞᱟᱜᱼᱟ ᱱᱟᱜ᱾ ᱮ ᱜᱚ, ᱚᱱᱠᱟ ᱛᱮᱢᱟ ᱞᱟᱝ ᱛᱟᱭᱚᱢ ᱪᱟᱵᱟᱜ ᱫᱚ, ᱛᱤᱥ ᱟᱫᱚᱧ ᱥᱤ ᱡᱟᱨᱣᱟᱭᱟ? ᱟᱫᱚ ᱟᱢ ᱫᱚ ᱥᱤ ᱡᱟᱨᱣᱟ ᱠᱟᱛᱮ ᱦᱚᱸ ᱞᱤᱲᱚ ᱞᱚᱲᱚ ᱫᱚ, ᱚᱱᱛᱮ ᱠᱷᱚᱱ ᱦᱮᱡ ᱨᱩᱣᱟᱹᱲ ᱠᱟᱛᱮ ᱴᱮᱠᱴᱟᱨ ᱞᱟᱝ ᱞᱟᱜᱟᱣᱟ᱾ ᱮ ᱜᱚ, ᱤᱧ ᱫᱚ ᱴᱮᱠᱴᱟᱨ ᱥᱤ ᱫᱚ ᱠᱟᱹᱴᱤᱡ ᱦᱚᱸ ᱵᱟᱹᱧ ᱠᱩᱥᱤᱭᱟᱜᱼᱟ᱾ ᱤᱧ ᱱᱟᱦᱮᱞ ᱛᱮ ᱥᱤ ᱠᱟᱛᱮ ᱞᱚᱥᱚᱫ ᱠᱟᱛᱮᱧ ᱨᱚᱦᱚᱭᱟ᱾ ᱤᱧ ᱫᱚ ᱚᱱᱟᱜᱤᱧ ᱠᱩᱥᱤᱭᱟᱜᱼᱟ᱾ ᱮ ᱜᱚ, ᱪᱚᱞᱚᱢ ᱪᱟᱞᱟᱜ ᱠᱟᱱ ᱠᱷᱟᱱ ᱪᱚ, ᱟᱨ ᱵᱟᱝᱠᱷᱟᱱ ᱤᱧ ᱫᱚ ᱮᱠᱞᱟ ᱜᱤᱧ ᱪᱟᱞᱟᱜ ᱠᱟᱱᱟ᱾ ᱛᱟᱦᱮᱱ ᱢᱮ ᱟᱢ ᱫᱚ᱾ ᱮ ᱜᱚ, ᱦᱟᱯᱮ, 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 ᱦᱟᱯᱮ᱾ ᱵᱟᱭᱟ ᱵᱟᱛᱟᱣ ᱞᱟᱹᱜᱤᱫ ᱛᱮ ᱦᱟᱯᱮᱧ ᱯᱟᱸᱡᱟ ᱧᱚᱜ ᱞᱟᱹᱜᱤᱫ ᱜᱟᱛᱮ᱾ ᱪᱟᱞᱟᱜ ᱜᱤᱭᱟᱹᱧ᱾ ᱟᱡ ᱵᱟᱭ ᱪᱟᱞᱟᱜ ᱨᱮᱦᱚᱸ ᱮᱠᱞᱟ ᱨᱮᱦᱚᱸᱧ ᱪᱟᱞᱟᱜ ᱜᱮᱭᱟ᱾ ᱦᱟᱯᱮ ᱥᱮ ᱪᱟᱞᱟᱜ ᱠᱟᱱᱟᱭ ᱥᱮ ᱵᱟᱝ᱾ ᱪᱮᱫ ᱮᱢ ᱪᱤᱠᱟᱹᱭᱮᱫᱟ? ᱩᱱᱟᱹᱜ ᱦᱚᱨᱚᱵᱚᱨᱚ ᱫᱚ? ᱟᱸᱡᱚᱢ ᱞᱮᱢ ᱥᱮ᱾ ᱮ ᱜᱚ, ᱠᱟᱬᱵᱟ ᱦᱚᱸ ᱛᱟᱢ ᱞᱤᱲᱚ ᱞᱚᱲᱚ᱾ ᱟᱨ ᱵᱮᱥ ᱴᱷᱤᱠ ᱠᱚ ᱵᱟᱢ ᱞᱚᱥᱚᱫᱮᱜᱼᱟ᱾ ᱠᱟᱲᱟᱥ ᱠᱩᱲᱩᱥ᱾ ᱛᱩᱠᱩᱡ ᱛᱩᱠᱩᱡ ᱛᱮ ᱨᱟᱢᱟ ᱠᱚᱛᱤᱧ ᱥᱤᱵᱨᱟᱹ ᱪᱟᱵᱟᱭᱮᱱᱟ᱾ ᱟᱭᱳ ᱛᱟᱠᱚ ᱚᱲᱟᱜ ᱜᱮ ᱵᱟᱨᱥᱤᱧ ᱜᱮᱞᱟᱝ ᱥᱮᱱᱚᱜᱼᱟ, ᱤᱱᱟᱹᱜ ᱛᱮᱞᱟᱝ ᱡᱤᱨᱟᱹᱜᱼᱟ᱾ ᱟᱨ ᱤᱧᱟᱹᱜ ᱛᱤ ᱦᱚᱸ ᱦᱟᱹᱥᱩ ᱪᱟᱵᱟᱜᱼᱟ᱾ ᱩᱱᱟᱹᱜ ᱜᱮ ᱟᱫᱚ ᱪᱟᱞᱟᱜ ᱥᱟᱱᱟᱭᱮᱫ ᱢᱮᱭᱟ? ᱱᱮ ᱦᱚᱞᱟ ᱢᱟᱦᱟᱫᱮᱨ ᱜᱮᱞᱟᱝ ᱨᱩᱣᱟᱹᱲ ᱦᱮᱡ ᱟᱠᱟᱱᱟ᱾ ᱩᱱᱟᱹᱜ ᱜᱮ ᱡᱩᱫᱤ ᱫᱚᱢᱮ ᱪᱟᱞᱟᱜ ᱥᱟᱱᱟᱭᱮᱫ ᱢᱮ ᱠᱷᱟᱱ, ᱫᱩ ᱛᱚᱵᱮ ᱟᱫᱚ ᱥᱟᱯᱲᱟᱜ ᱢᱮ᱾ ᱟᱢ ᱦᱚᱸ ᱥᱟᱯᱲᱟᱜ ᱢᱮ᱾ ᱦᱳᱭ ᱛᱚᱵᱮ ᱤᱧ ᱥᱟᱯᱲᱟᱜ ᱠᱟᱱᱟ ᱦᱟᱸᱜ᱾ ᱵᱟᱭ ᱵᱟᱛᱟᱣ ᱞᱮᱫ ᱜᱮᱭᱟ᱾ ᱦᱟᱯᱮ ᱤᱧ ᱦᱚᱧ ᱥᱟᱯᱲᱟᱣ ᱞᱮᱱ ᱜᱮ᱾ ᱢᱟᱥᱮ ᱵᱷᱟᱞᱟ, ᱠᱟᱬᱵᱟ ᱦᱚᱸ ᱛᱟᱭ ᱞᱤᱲᱚ ᱞᱚᱲᱚ, ᱵᱟᱹᱭᱦᱟᱹᱲ ᱟᱲᱮ ᱦᱚᱸ ᱥᱤᱨᱚ ᱥᱚᱨᱚ᱾ ᱢᱟᱥᱮ ᱵᱟᱞᱟ, ᱱᱩᱭ ᱥᱟᱞᱟᱜ ᱫᱚ ᱪᱮᱫ ᱞᱮᱠᱟᱨᱮ ᱥᱚᱝᱥᱟᱨ ᱠᱟᱛᱮᱢ ᱡᱚᱢᱟ, ᱪᱟᱥᱵᱟᱥ ᱠᱟᱛᱮ ᱫᱚ? ᱤᱧ ᱟᱭᱳ ᱵᱟᱵᱟ ᱦᱚᱸ ᱱᱚᱣᱟ ᱦᱟᱥᱟ ᱞᱚᱵ ᱛᱮ ᱱᱩᱭ ᱦᱟᱲᱟᱢ ᱡᱟᱶᱟᱭ ᱨᱮᱠᱤᱱ ᱰᱷᱩᱠᱟᱹᱣ ᱠᱟᱫᱤᱧᱟ᱾ ᱢᱟᱥᱮ, ᱮᱠᱫᱚᱢ ᱱᱚᱣᱟ ᱢᱚᱱᱮ ᱦᱚᱸ ᱛᱟᱨᱟᱞ ᱵᱟᱥᱟᱞ ᱟᱠᱟᱱᱟ, ᱛᱟᱦᱮᱱᱟᱹᱧ ᱥᱮ ᱵᱟᱝᱟ? ᱡᱩᱫᱤ ᱱᱟᱜ ᱵᱟᱭ ᱫᱟᱲᱮ ᱩᱛᱟᱹᱨᱟᱜ ᱜᱮᱭᱟ, ᱮᱱᱠᱷᱟᱱ ᱡᱟᱦᱟᱸᱭᱟᱜ ᱴᱮᱠᱴᱟᱨ ᱢᱟᱜᱟᱣ ᱠᱟᱛᱮ ᱜᱮ ᱱᱟᱜ ᱞᱚᱥᱚᱫ ᱦᱚᱪᱚᱭᱟ᱾ ᱪᱮᱫ ᱞᱮ ᱥᱟᱯᱲᱟᱣ ᱥᱟᱹᱛ ᱮᱱᱟ? ᱦᱳᱭ, ᱥᱟᱯᱲᱟᱣ ᱥᱟᱹᱛ ᱮᱱᱟᱹᱧ᱾ ᱟᱭᱩ, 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 ᱟᱭᱩ᱾ ᱱᱚᱝᱠᱟ ᱠᱟᱛᱮ ᱪᱟᱞᱟᱜ ᱞᱟᱹᱜᱤᱫ ᱟᱞᱮ ᱚᱲᱟᱜ᱾ ᱫᱩ, ᱯᱷᱩᱞ ᱯᱮᱱᱴ ᱦᱚᱨᱚᱜ ᱢᱮ, ᱵᱟᱝᱠᱷᱟᱱ ᱫᱚ ᱤᱧ ᱫᱚ ᱟᱢ ᱥᱟᱞᱟᱜ ᱫᱚ ᱵᱟᱹᱧ ᱪᱟᱞᱟᱜᱼᱟ᱾ ᱱᱚᱜᱼᱚᱭ ᱛᱚ ᱵᱮᱥ ᱜᱮ ᱥᱟᱡᱟᱣ ᱟᱠᱟᱱᱟ᱾ ᱫᱷᱩᱛᱤ ᱠᱟᱛᱮᱧ ᱪᱟᱞᱟᱜᱼᱟ᱾ ᱵᱟᱝ ᱜᱮ, ᱯᱮᱱᱴ ᱜᱮ ᱦᱚᱨᱚᱜ ᱢᱮ᱾ ᱦᱚᱨ ᱛᱮ ᱦᱚᱲ ᱠᱚ ᱧᱮᱧᱮᱞᱟ ᱥᱮ᱾ ᱴᱷᱤᱠ ᱜᱮᱭᱟ, ᱤᱧᱟᱹᱜ ᱫᱷᱩᱛᱤ ᱡᱩᱫᱤ ᱵᱟᱢ ᱠᱩᱥᱤᱭᱟᱜ ᱠᱟᱱᱟ, ᱟᱢ ᱦᱚᱸ ᱫᱩ ᱦᱟᱱᱟ ᱡᱟᱢᱟ ᱦᱚᱨᱚᱜ ᱢᱮ᱾ ᱫᱩᱥᱮ ᱚᱱᱟ ᱡᱟᱢᱟ ᱪᱮᱫᱟᱜ ᱴᱟᱭᱤᱴ ᱡᱟᱢᱟ ᱦᱚᱨᱚᱜ ᱢᱮ? ᱚᱱᱟ ᱫᱚ ᱵᱩᱲᱦᱤ ᱮᱨᱟ ᱞᱮᱠᱟᱧ ᱧᱮᱞᱚᱜᱼᱟ ᱱᱟᱦᱟᱜ᱾ ᱛᱚᱵᱮ ᱟᱨ ᱤᱧᱟᱹᱜ ᱫᱷᱩᱛᱤ ᱵᱟᱢ ᱠᱩᱥᱤᱭᱟᱜ ᱠᱟᱱᱟ? ᱪᱮᱫ ᱮᱢ ᱢᱮᱱᱟ, ᱤᱧ ᱢᱟ ᱯᱷᱩᱞ ᱯᱮᱱᱴ ᱦᱚᱨᱚᱜ ᱢᱟ ᱜᱷᱚᱲᱟ ᱟᱠᱟ ᱞᱮᱠᱟᱧ ᱵᱩᱡᱷᱟᱹᱣᱟ ᱜᱚ᱾ ᱚᱱᱟ ᱛᱮ ᱯᱷᱩᱞ ᱯᱮᱱᱴ ᱦᱚᱨᱚᱜ ᱢᱟ ᱯᱟᱹᱨᱠᱟᱹᱣ ᱜᱮ ᱵᱟᱹᱧ ᱯᱟᱹᱨᱠᱟᱹᱣᱟ᱾ ᱱᱤᱭᱟᱹ ᱫᱷᱟᱣ ᱠᱷᱚᱱ ᱫᱚ ᱯᱟᱹᱨᱠᱟᱹᱜ ᱢᱮ, ᱟᱫᱚ ᱵᱟᱠᱷᱟᱱ ᱟᱢ ᱥᱟᱞᱟᱜ ᱫᱚ ᱵᱟᱹᱧ ᱪᱟᱞᱟᱜᱼᱟ ᱟᱞᱮ ᱚᱲᱟᱜ ᱠᱚᱫᱚ᱾ ᱦᱳᱭ ᱜᱚ, ᱱᱤᱭᱟᱹ ᱵᱟᱨ ᱠᱷᱚᱱ ᱫᱚ ᱟᱫᱚ ᱯᱷᱩᱞ ᱯᱮᱱᱴ ᱦᱚᱨᱚᱜ ᱤᱧ ᱯᱟᱹᱨᱠᱟᱹᱜᱼᱟ ᱱᱟᱦᱟᱜ᱾ ᱦᱳᱭ ᱛᱚᱵᱮ ᱪᱚᱞᱚ᱾ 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 ᱪᱤᱠᱟᱹᱧ ᱠᱟᱱᱟᱢ ᱮᱠᱫᱚᱢ? ᱪᱤᱞᱤ ᱠᱚᱪᱚ ᱠᱚᱭᱚᱜ ᱤᱫᱤᱭᱮᱫ ᱠᱚᱣᱟ᱾ ᱮᱱᱟᱜ ᱢᱟ ᱪᱮᱫ ᱞᱮᱠᱟᱢ ᱞᱚᱜᱚᱱᱚᱜ ᱠᱟᱱ᱾ ᱮᱭ, ᱱᱚᱛᱮ ᱨᱮ ᱵᱟᱝᱠᱷᱟᱱ ᱛᱤᱸᱜᱩ ᱦᱟᱛᱟᱲᱚᱜ ᱢᱮ᱾ ᱪᱮᱫ ᱠᱷᱟᱹᱛᱤᱨ? ᱪᱮᱫ ᱠᱷᱟᱹᱛᱤᱨ ᱛᱤᱸᱜᱩ ᱦᱟᱛᱟᱲᱚᱜ? ᱦᱚᱞᱟ ᱟᱢ ᱜᱮᱛᱚ ᱠᱟᱱᱴᱷᱟᱲ ᱯᱤᱴᱷᱟᱹᱢ ᱡᱚᱢ ᱦᱚᱪᱚ ᱟᱠᱟᱫᱤᱧᱟ ᱟᱢ ᱵᱟᱠᱷᱨᱟ ᱠᱚ᱾ ᱪᱮᱫ ᱯᱤᱪᱚ ᱯᱤᱪᱚ ᱫᱷᱟᱨᱟ ᱜᱤᱧ ᱵᱩᱡᱷᱟᱹᱣᱮᱫᱼᱟ, ᱚᱱᱛᱮ ᱞᱟᱛᱟᱨ ᱥᱮᱫ ᱤᱧ ᱪᱟᱞᱟᱣ ᱦᱤᱡᱩᱜᱼᱟ᱾ ᱛᱚᱵᱮ ᱮᱱᱟᱝ ᱥᱮᱛᱟᱜ ᱫᱚ ᱵᱟᱢ ᱪᱟᱞᱟᱣ ᱛᱟᱦᱮᱸᱜᱼᱟ? ᱥᱮᱛᱟᱜ ᱦᱚᱸᱧ ᱪᱟᱞᱟᱣ ᱜᱮᱭᱟ, ᱟᱫᱚ ᱠᱟᱱᱴᱷᱟᱲ ᱡᱚᱢᱟᱜ ᱫᱚ ᱱᱤᱛᱚᱜ ᱦᱚᱸ ᱵᱩᱡᱷᱟᱹᱣᱤᱧ ᱠᱟᱱᱟ᱾ ᱛᱚᱵᱮ ᱫᱩ, ᱪᱟᱞᱟᱣ ᱦᱮᱡ ᱜᱚᱫᱚᱜ ᱢᱮ, ᱤᱧ ᱛᱤᱸᱜᱩ ᱦᱟᱛᱟᱲ ᱠᱚᱜ ᱟᱹᱧ ᱱᱟᱦᱟᱜ᱾ ᱱᱮ ᱛᱚᱵᱮ, ᱵᱮᱜᱽ ᱥᱟᱵ ᱦᱟᱛᱟᱲ ᱢᱮ᱾ ᱫᱩᱱᱤᱭᱟᱹ ᱠᱚᱭᱚᱜᱮᱫ ᱫᱚ᱾ ᱵᱟᱹᱦᱩ ᱠᱩᱲᱤ ᱥᱮᱫ ᱵᱮᱱ ᱠᱩᱞᱤ ᱠᱟᱱᱟ, ᱟᱨ ᱱᱚᱛᱮ ᱨᱮ ᱛᱟᱦᱮᱸ ᱞᱟᱛᱟᱨ ᱥᱮᱫ ᱦᱤᱡᱩᱜ ᱠᱟᱱ ᱫᱚ ᱞᱟᱛᱟᱨ ᱥᱮᱫ ᱜᱮ᱾ ᱚᱠᱟ ᱞᱮᱠᱟ ᱠᱟᱱᱟ? ᱭᱟ, ᱪᱮᱫ ᱮ ᱪᱤᱠᱟᱹᱭᱮᱫᱼᱟ? ᱩᱱᱟᱹᱜ ᱜᱷᱟᱹᱲᱤᱡ ᱥᱮ ᱫᱩᱲᱩᱵ ᱦᱩᱭᱩᱜᱼᱟ? ᱞᱚᱜᱚᱱ ᱜᱮ ᱵᱟᱭ ᱦᱤᱡᱩᱜ ᱠᱟᱱ ᱫᱚ᱾ ᱮᱭᱟ, ᱞᱟᱛᱟᱨ ᱥᱮᱫ ᱜᱮ ᱟᱬᱜᱚ ᱤᱫᱤᱭᱮᱱᱟᱭ, ᱞᱟᱛᱟᱨ ᱥᱮᱫ ᱜᱮ ᱫᱟᱬᱟᱱ ᱤᱫᱤᱭᱮᱱᱟᱭ᱾ ᱤᱧ ᱢᱟ ᱰᱟᱣᱩᱴ ᱜᱤᱧ ᱵᱩᱡᱷᱟᱹᱣᱮᱜᱼᱟ᱾ ᱟᱨ ᱦᱚᱨ ᱦᱚᱨ ᱛᱮ ᱦᱤᱡᱩᱜ ᱥᱚᱢᱚᱭ ᱦᱚᱸ ᱰᱟᱝᱨᱤ ᱜᱩᱯᱤ ᱠᱚᱲᱟ ᱠᱚᱜᱮ ᱠᱚᱭᱚᱜ ᱵᱟᱲᱟᱭᱮᱫ ᱠᱚ ᱛᱟᱦᱮᱸᱫ᱾ ᱭᱟ, ᱱᱩᱭᱟᱜ ᱢᱚᱱᱮ ᱫᱚ ᱛᱟᱨᱟᱞ ᱵᱟᱥᱟᱞ ᱜᱮᱛᱟᱭᱟ᱾ ᱭᱟ, ᱵᱟᱯᱞᱟ ᱠᱟᱛᱮᱧ ᱟᱹᱜᱩ ᱠᱮᱫᱮᱭᱟ, ᱢᱚᱱᱮ ᱛᱟᱭ ᱦᱚᱸ ᱵᱟᱭ ᱥᱟᱢᱴᱟᱣ ᱞᱮᱱᱟ᱾ ᱤᱧ ᱢᱟ ᱰᱟᱣᱩᱴ ᱜᱤᱧ ᱵᱩᱡᱷᱟᱹᱣᱮᱜᱼᱟ᱾ ᱚᱱᱟᱛᱮᱭᱟ ᱫᱤᱱ ᱜᱮ ᱪᱟᱞᱟᱜ ᱥᱟᱱᱟᱭᱮᱭᱟ ᱟᱭᱳ ᱵᱟᱵᱟ ᱚᱲᱟᱜ ᱫᱚ᱾ ᱭᱟ, ᱦᱮᱡ ᱜᱮ ᱵᱟᱭ ᱦᱮᱡ ᱞᱮᱱ ᱫᱚᱭ᱾ ᱱᱤᱛ ᱦᱚᱸ ᱤᱧ ᱢᱟ ᱰᱟᱣᱩᱴ ᱜᱤᱧ ᱵᱩᱡᱷᱟᱹᱣᱮᱜᱼᱟ᱾ ᱟᱨ ᱩᱱᱤ ᱰᱟᱝᱨᱤ ᱜᱩᱯᱤ ᱠᱚᱲᱟ ᱦᱚᱸ ᱱᱚᱛᱮ ᱜᱮ ᱠᱚᱭᱚᱜᱮᱜᱼᱟᱭ᱾ ᱥᱮ ᱩᱱᱤ ᱰᱟᱝᱨᱤ ᱜᱩᱯᱤ ᱠᱚᱲᱟ ᱥᱟᱞᱟᱜ ᱜᱟᱞᱢᱟᱨᱟᱜ ᱠᱟᱱᱟ᱾ ᱟᱢ ᱦᱮᱡ ᱛᱮᱫ ᱦᱤᱡᱩᱜ ᱢᱮ ᱱᱟᱦᱟᱜ, ᱪᱮᱫ ᱞᱮᱠᱟ ᱞᱟᱝ ᱫᱩᱞᱟᱹᱭᱮᱫ ᱢᱮᱭᱟ ᱱᱟᱦᱟᱜ᱾ ᱪᱮᱫ ᱮᱢ ᱪᱤᱠᱟᱹᱭᱮᱫ ᱛᱟᱦᱮᱸᱫ? ᱩᱱᱟᱹᱜ ᱜᱷᱟᱹᱲᱤᱡ ᱪᱮᱫ ᱮᱢ ᱪᱤᱠᱟᱹᱭᱮᱫ ᱛᱟᱦᱮᱸᱫ? ᱵᱟᱝ ᱛᱚᱯᱟᱜ ᱞᱮᱱ ᱠᱷᱟᱱ ᱠᱷᱟᱹᱞᱤᱧ ᱦᱮᱡ ᱜᱚᱫᱚᱜ᱾ ᱱᱮ, ᱵᱮᱜᱽ ᱠᱚ ᱥᱟᱵ ᱦᱟᱛᱟᱲ ᱢᱮ᱾ ᱤᱧ ᱢᱤᱫ ᱫᱷᱟᱣ ᱪᱟᱞᱟᱣ ᱦᱤᱡᱩᱜᱼᱟ᱾ ᱟᱨ ᱤᱧ ᱵᱟᱹᱧ ᱛᱟᱺᱜᱤ ᱦᱚᱪᱚᱧᱟ, ᱟᱢ ᱫᱚ ᱚᱠᱟᱛᱮᱢ ᱩᱴᱷᱟᱹᱣᱟ ᱟᱨᱦᱚᱸ? ᱛᱟᱦᱮᱸ ᱦᱟᱛᱟᱲ ᱢᱮᱥᱮ, ᱢᱤᱫ ᱜᱷᱟᱹᱲᱤᱡ ᱥᱚᱸᱜᱮᱧ ᱨᱩᱣᱟᱹᱲ ᱦᱤᱡᱩᱜ ᱠᱟᱱᱟ ᱱᱟᱦᱟᱜ᱾ ᱩᱱᱤᱭᱟᱜ ᱢᱚᱱᱮ ᱫᱚ ᱛᱟᱨᱟᱞ ᱵᱟᱥᱟᱞ ᱜᱮᱛᱟᱭᱟ᱾ ᱞᱚᱜᱚᱱ ᱫᱷᱟᱨᱟᱧ ᱦᱮᱢ ᱦᱚᱵᱚᱨ ᱦᱚᱪᱚᱭᱟ, ᱵᱟᱝᱠᱷᱟᱱ ᱫᱚ ᱵᱟᱝ ᱜᱟᱱᱚᱜᱼᱟ᱾ ᱦᱚᱸ, ᱪᱚᱞᱚ, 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 ᱪᱚᱞᱚ᱾ ᱱᱟ, ᱪᱟᱛᱚᱢ ᱛᱟᱢ᱾ ᱦᱚᱸ, ᱪᱚᱞᱚ᱾